ᱱᱤᱛᱚᱜ ᱫᱚ ᱟᱵᱚ ᱥᱟᱢᱟᱝ ᱨᱮᱜᱮ ᱟᱭᱟᱜ ᱫᱟᱢᱟᱱ ᱠᱟᱛᱷᱟᱭ ᱞᱟᱹᱭ ᱮᱫᱟ ᱢᱟᱱᱚᱛᱟᱱ ᱜᱚᱢᱠᱮ ᱥᱤᱝᱨᱟᱭ ᱥᱚᱨᱮᱱ᱾ ᱡᱚᱦᱟᱨ ᱢᱟᱨᱟᱝ ᱵᱩᱨᱩ ᱦᱤᱨᱞᱟᱹ᱾ ᱡᱷᱚᱛᱚ ᱠᱷᱚᱱ ᱞᱟᱦᱟᱛᱮ ᱱᱚᱣᱟ ᱠᱷᱟᱴᱨᱟᱸᱜᱟ ᱟᱹᱛᱩ ᱨᱤᱱ ᱢᱟᱹᱡᱷᱤ ᱵᱟᱵᱟ, ᱱᱟᱭᱠᱮ ᱵᱟᱵᱟ, ᱥᱟᱶᱛᱮ ᱯᱟᱨᱜᱟᱱᱟ ᱵᱟᱵᱟ ᱠᱚ, ᱚᱱᱟ ᱥᱟᱶᱛᱮ ᱤᱧ ᱠᱷᱚᱱ ᱡᱟᱦᱟᱸᱭ ᱞᱟᱹᱴᱩ ᱠᱚ ᱥᱮ ᱢᱟᱨᱟᱝ ᱠᱚ, ᱛᱮᱦᱮᱧ ᱱᱚᱣᱟ ᱯᱟᱛᱟ ᱫᱚᱥᱟᱨ ᱞᱮᱠᱟᱱ ᱚᱠᱛᱚ ᱨᱮ ᱤᱧᱟᱹᱜ ᱥᱚᱱᱚᱛ ᱢᱟᱱᱚᱛ ᱜᱟᱹᱦᱤᱨ ᱚᱱᱛᱚᱨ ᱠᱷᱚᱱᱟᱜ ᱜᱚᱰ ᱡᱚᱦᱟᱨ ᱛᱟᱦᱮᱸᱭᱮᱱᱟ᱾ ᱚᱱᱟ ᱥᱟᱶᱛᱮ ᱠᱟᱹᱴᱤᱡ ᱠᱚ, ᱵᱟᱹᱵᱩ ᱛᱮᱠᱚ, ᱢᱟᱹᱭ ᱛᱮᱠᱚ, ᱥᱟᱶᱛᱮ ᱵᱚᱭᱦᱟ ᱠᱚ, ᱜᱟᱛᱮ ᱠᱚ, ᱥᱟᱱᱟᱢ ᱠᱚ ᱤᱧᱟᱹᱜ ᱚᱱᱛᱚᱨ ᱜᱟᱹᱦᱤᱨ ᱨᱮᱱᱟᱜ ᱫᱩᱞᱟᱹᱲᱤᱧ ᱪᱟᱞᱟᱯᱮ ᱠᱟᱱ ᱛᱟᱵᱚᱱᱟ᱾ ᱟᱨ ᱚᱱᱟ ᱥᱟᱶᱛᱮ ᱛᱮᱦᱮᱧ ᱱᱚᱣᱟ ᱥᱤᱫᱩ ᱠᱟᱹᱱᱦᱩ ᱠᱞᱟᱵᱽ, ᱡᱟᱦᱟᱸᱭ ᱟᱞᱮ ᱥᱟᱱᱛᱟᱞᱤ ᱟᱨᱴᱤᱥᱴ ᱮᱥᱳᱥᱤᱭᱮᱥᱚᱱ ᱨᱤᱱ ᱠᱟᱹᱢᱤᱭᱟᱹ ᱠᱚ ᱥᱮ ᱞᱟᱹᱣᱲᱤᱭᱟᱹ ᱠᱚᱠᱚ ᱦᱚᱦᱚ ᱟᱠᱟᱫ ᱞᱮᱭᱟ ᱱᱚᱰᱮ ᱟᱯᱮ ᱠᱚ ᱥᱟᱢᱟᱝ ᱨᱮ ᱵᱟᱨ ᱯᱮ ᱠᱟᱛᱷᱟ ᱞᱟᱹᱭ ᱥᱚᱫᱚᱨ ᱞᱟᱹᱜᱤᱫ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱚᱱᱟ ᱥᱟᱶ ᱥᱟᱶᱛᱮ ᱫᱚᱥᱟᱨ ᱠᱟᱛᱷᱟ ᱞᱟᱹᱭ ᱛᱮᱱᱟᱜ, ᱵᱟᱝᱞᱟ ᱨᱮᱱᱟᱜ ᱯᱩᱭᱞᱩ ᱢᱟᱦᱟ ᱠᱟᱱᱟ ᱵᱚᱪᱷᱚᱨ ᱨᱮᱱᱟᱜ ᱥᱮ ᱥᱮᱨᱢᱟ ᱨᱮᱱᱟᱜ, ᱚᱱᱟ ᱨᱮᱦᱚᱸ ᱥᱟᱹᱜᱩᱱ ᱫᱟᱨᱟᱢ ᱛᱟᱦᱮᱸᱭᱮᱱᱟ᱾ ᱛᱚ ᱥᱟᱹᱨᱤᱜᱮ ᱤᱧ ᱢᱟᱲᱟᱝ ᱨᱮ ᱵᱟᱫᱚᱞ ᱫᱟ ᱥᱮ ᱥᱚᱢᱚᱨᱮᱥ ᱵᱟᱹᱵᱩ ᱛᱟᱹᱠᱤᱱ ᱠᱤᱱ ᱞᱟᱹᱭ ᱠᱮᱜᱼᱟ, ᱟᱹᱰᱤ ᱜᱟᱱ ᱜᱮ ᱫᱟᱢᱟᱱ ᱠᱟᱛᱷᱟ ᱠᱚ ᱮᱥᱳᱥᱤᱭᱮᱥᱚᱱ ᱤᱫᱤ ᱠᱟᱛᱮ ᱠᱤᱱ ᱞᱟᱹᱭ ᱠᱮᱜᱼᱟ᱾ ᱟᱫᱚ ᱮᱢᱚᱱ ᱚᱠᱛᱚ ᱱᱚᱣᱟ ᱠᱚᱵᱚᱱ ᱜᱟᱞᱚᱪᱮᱜᱼᱟ, ᱱᱤᱡᱮ ᱦᱚᱸ ᱫᱩᱠ ᱵᱩᱡᱷᱟᱹᱜ ᱠᱟᱱᱟ᱾ ᱱᱤᱛᱚᱜ ᱡᱷᱚᱛᱚ ᱦᱚᱲ ᱜᱮ ᱟᱹᱰᱤ ᱜᱷᱟᱹᱲᱤᱡ ᱟᱸᱥ ᱨᱮ ᱢᱮᱱᱟᱜ ᱯᱮᱭᱟ, ᱱᱤᱛᱚᱜ ᱯᱨᱳᱜᱨᱟᱢ ᱮᱦᱚᱵᱚᱜᱼᱟ, ᱥᱮᱨᱮᱧ ᱮᱦᱚᱵᱚᱜᱼᱟ ᱢᱮᱱᱛᱮ᱾ ᱟᱫᱚ ᱚᱱᱠᱟᱱ ᱚᱠᱛᱚ ᱨᱮ ᱜᱟᱞᱢᱟᱨᱟᱣ ᱟᱹᱰᱤ ᱦᱚᱲ ᱜᱮ ᱱᱟᱦᱟᱜ ᱵᱚᱱ ᱛᱤᱱᱟᱹᱜ ᱜᱟᱱ ᱵᱮᱥ ᱵᱚᱱ ᱢᱮᱛᱟᱜ ᱠᱟᱱᱟ, ᱟᱨ ᱵᱟᱞᱮ ᱞᱟᱹᱭ ᱛᱮᱦᱚᱸ ᱵᱟᱝ ᱜᱟᱱᱚᱜ ᱠᱟᱱᱟ᱾ ᱟᱫᱚ ᱟᱹᱰᱤ ᱜᱟᱱ ᱢᱟᱠᱤᱱ ᱢᱮᱱ ᱠᱮᱫ ᱜᱮᱭᱟ, ᱤᱧ ᱦᱚᱸ ᱠᱤᱪᱷᱩ ᱜᱟᱱᱤᱧ ᱢᱮᱱ ᱠᱟᱜᱼᱟ᱾ ᱛᱮᱦᱮᱧ ᱟᱵᱚ ᱱᱚᱣᱟ ᱥᱤᱪᱩᱭᱮᱥᱚᱱ, ᱱᱚᱣᱟ ᱯᱚᱨᱤᱥᱛᱷᱤᱛᱤ ᱨᱮ ᱢᱮᱱᱟᱜ ᱵᱚᱱᱟ, ᱟᱵᱚ ᱵᱟᱵᱚᱱ ᱵᱟᱲᱟᱭᱟ ᱟᱵᱚᱣᱟᱜ ᱱᱟᱜᱟᱢ ᱯᱚᱛᱚᱵ ᱥᱮᱫᱟᱭ ᱛᱟᱦᱮᱸ ᱠᱟᱱᱟ ᱥᱮ ᱵᱟᱝ ᱛᱟᱦᱮᱸ ᱠᱟᱱᱟ᱾ ᱢᱮᱱᱠᱷᱟᱱ ᱡᱟᱦᱟᱸ ᱞᱮᱠᱟ ᱠᱟᱛᱮ ᱨᱮᱦᱚᱸ ᱟᱵᱚ ᱵᱚᱱ ᱵᱟᱲᱟᱭᱟ, ᱟᱵᱚ ᱴᱷᱮᱱ ᱱᱩᱱᱟᱹᱜ ᱱᱟᱦᱟᱪᱟᱨ ᱦᱩᱭ ᱛᱩᱞᱩᱡ ᱨᱮᱦᱚᱸ ᱛᱮᱦᱮᱧ ᱫᱷᱟᱹᱵᱤᱡ ᱟᱵᱚᱣᱟᱜ ᱠᱟᱞᱪᱟᱨ, ᱮᱱᱮᱡ ᱥᱮᱨᱮᱧ, ᱨᱟᱭ ᱨᱤᱛᱤ, ᱟᱹᱨᱤᱪᱟᱹᱞᱤ ᱵᱚᱱ ᱫᱚᱦᱚ ᱫᱟᱲᱮ ᱠᱟᱣᱟ᱾ ᱚᱱᱟ ᱨᱮᱱᱟᱜ ᱠᱟᱨᱚᱱ ᱫᱚ ᱱᱚᱣᱟ ᱠᱟᱱᱟ, ᱥᱮᱫᱟᱭ ᱟᱵᱚ ᱱᱟᱜᱟᱢ ᱯᱚᱛᱚᱵ ᱛᱟᱦᱮᱸ ᱠᱟᱱᱟ ᱥᱮ ᱵᱟᱝ ᱛᱟᱦᱮᱸ ᱠᱟᱱᱟ, ᱥᱮ ᱠᱚ ᱟᱛᱟᱨ ᱠᱟᱜ ᱛᱟᱵᱚᱱᱟ ᱥᱮ ᱠᱚ ᱱᱚᱥᱴᱚ ᱠᱟᱜ ᱛᱟᱵᱚᱱᱟ, ᱵᱟᱵᱚᱱ ᱵᱟᱲᱟᱭᱟ᱾ ᱢᱮᱱᱠᱷᱟᱱ ᱟᱵᱚ ᱴᱷᱮᱱ ᱥᱮᱬᱟ ᱦᱟᱹᱛᱭᱟᱹᱨ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱱᱚᱣᱟ ᱮᱱᱮᱡ ᱥᱮᱨᱮᱧ᱾ ᱡᱟᱦᱟᱸ ᱱᱚᱣᱟ ᱮᱱᱮᱡ ᱥᱮᱨᱮᱧ ᱛᱟᱞᱟ ᱛᱮᱜᱮ ᱟᱵᱚ ᱥᱮᱫᱟᱭᱟᱜ ᱠᱟᱛᱷᱟ, ᱥᱮᱫᱟᱭᱟᱜ ᱠᱟᱹᱦᱱᱤ, ᱥᱮᱫᱟᱭᱟᱜ ᱜᱷᱚᱴᱚᱱᱟ ᱛᱮᱦᱮᱧ ᱫᱷᱟᱹᱵᱤᱡ ᱦᱟᱯᱲᱟᱢ ᱠᱚᱠᱚ ᱟᱸᱡᱚᱢ ᱟᱹᱜᱩ ᱟᱠᱟᱫ ᱵᱚᱱᱟ᱾ ᱟᱨ ᱟᱵᱚ ᱦᱚᱸ ᱱᱚᱣᱟ ᱛᱟᱭᱚᱢ ᱫᱷᱟᱹᱵᱤᱡ ᱵᱚᱱ ᱟᱸᱡᱚᱢ ᱤᱫᱤᱭᱟᱠᱚᱣᱟ᱾ ᱱᱚᱣᱟ ᱜᱮ ᱱᱟᱜᱟᱢ ᱯᱚᱛᱚᱵ ᱞᱮᱠᱟᱭ ᱠᱟᱹᱢᱤ ᱟᱠᱟᱫ ᱛᱟᱵᱚᱱᱟ, ᱱᱚᱣᱟ ᱫᱚ ᱮᱱᱮᱡ ᱥᱮᱨᱮᱧ᱾ ᱛᱚ ᱱᱚᱣᱟ ᱮᱱᱮᱡ ᱥᱮᱨᱮᱧ ᱨᱮᱱᱟᱜ ᱱᱩᱱᱟᱹᱜ ᱜᱟᱹᱦᱤᱨ ᱥᱚᱢᱟᱡᱽ ᱥᱟᱞᱟᱜ, ᱥᱟᱶᱛᱟ ᱥᱟᱞᱟᱜ ᱡᱚᱯᱲᱟᱣ ᱢᱮᱱᱟᱜᱼᱟ᱾ ᱛᱮᱦᱮᱧᱟᱜ ᱡᱩᱜᱽ ᱨᱮ ᱥᱮᱴᱮᱨ ᱠᱟᱛᱮ ᱛᱮᱦᱮᱧ ᱟᱹᱰᱤ ᱦᱚᱲ ᱫᱚ ᱱᱚᱣᱟ ᱵᱩᱜᱤ ᱦᱚᱸᱵᱚ ᱢᱮᱛᱟᱜ ᱠᱟᱱᱟ, ᱵᱟᱹᱲᱤᱡ ᱦᱚᱸᱵᱚ ᱢᱮᱛᱟᱜ ᱠᱟᱱᱟ᱾ ᱟᱹᱰᱤ ᱵᱮᱥ ᱞᱮᱠᱟ ᱛᱮᱦᱚᱸ ᱵᱚᱱ ᱱᱚᱣᱟ ᱵᱚᱱ ᱢᱮᱛᱟᱜ ᱠᱟᱱᱟ᱾ ᱚᱠᱚᱭ ᱫᱚ ᱱᱚᱣᱟ ᱠᱚ ᱞᱟᱹᱭᱮᱜᱼᱟ, ᱮᱱᱮᱡ ᱥᱮᱨᱮᱧ ᱠᱟᱛᱮ ᱥᱚᱢᱟᱡᱽ ᱵᱟᱹᱲᱤᱡᱚᱜ ᱠᱟᱱᱟ᱾ ᱛᱚᱵᱮ ᱱᱚᱝᱠᱟᱱ ᱢᱤᱫᱴᱟᱝ ᱥᱚᱱᱟ ᱞᱮᱠᱟᱱ ᱡᱤᱱᱤᱥ, ᱱᱚᱝᱠᱟᱱ ᱢᱤᱫᱴᱟᱝ ᱠᱟᱞᱪᱟᱨ, ᱛᱮᱦᱮᱧ ᱫᱩᱠ ᱵᱩᱡᱷᱟᱹᱜᱼᱟ᱾ ᱟᱵᱚ ᱵᱷᱟᱨᱚᱛ ᱫᱤᱥᱚᱢ ᱨᱮ ᱪᱮᱫ ᱞᱮᱠᱟ ᱜᱚᱴᱟ ᱵᱚ ᱯᱟᱥᱱᱟᱣ ᱪᱟᱵᱟ ᱟᱠᱟᱱ ᱥᱟᱶ ᱥᱟᱶᱛᱮ ᱟᱵᱚᱣᱟᱜ ᱱᱚᱣᱟ ᱠᱟᱞᱪᱟᱨ ᱪᱮᱫ ᱞᱮᱠᱟ ᱟᱹᱨᱩ ᱯᱷᱮᱨᱟᱣ ᱪᱟᱵᱟ ᱤᱫᱤ ᱠᱟᱱᱟ, ᱵᱟᱝ ᱥᱮ? ᱫᱩᱢᱠᱟ ᱥᱮᱱ ᱱᱟᱥᱮ ᱵᱷᱮᱜᱟᱨ ᱟᱠᱟᱱ ᱛᱟᱵᱚᱱᱟ, ᱱᱚᱛᱮ ᱢᱤᱫ ᱞᱮᱠᱟ, ᱩᱲᱤᱥᱥᱟ ᱥᱮᱱ ᱢᱤᱫ ᱞᱮᱠᱟ, ᱦᱩᱜᱽᱞᱤ ᱵᱚᱨᱫᱷᱚᱢᱟᱱ ᱥᱮᱱ ᱢᱤᱫ ᱞᱮᱠᱟ᱾ ᱟᱵᱚᱣᱟᱜ ᱫᱳᱥ ᱫᱚ ᱵᱟᱝ ᱠᱟᱱᱟ, ᱟᱵᱚ ᱪᱮᱛᱟᱱ ᱨᱮ ᱱᱟᱦᱟᱪᱟᱨ ᱨᱮᱱᱟᱜ ᱫᱳᱥ ᱠᱟᱱᱟ᱾ ᱛᱮᱦᱮᱧ ᱡᱚᱠᱷᱚᱱ ᱵᱚᱱ ᱥᱤᱠᱷᱱᱟᱹᱛ ᱟᱠᱟᱱ ᱵᱤᱫᱟᱹᱞ ᱨᱮ, ᱛᱮᱦᱮᱧ ᱡᱚᱠᱷᱚᱱ ᱵᱚᱱ ᱵᱩᱡᱷᱟᱹᱣ ᱛᱤᱭᱳᱜ ᱫᱟᱲᱮᱭᱟᱜ ᱠᱟᱱ ᱵᱤᱫᱟᱹᱞ ᱨᱮ, ᱱᱮᱴᱣᱟᱨᱠ ᱫᱩᱱᱤᱭᱟᱹ ᱨᱮ ᱥᱮᱴᱮᱨ ᱠᱟᱛᱮ ᱱᱤᱛᱚᱜ ᱦᱚᱸ ᱡᱩᱫᱤ ᱟᱵᱚ ᱵᱟᱵᱚᱱ ᱢᱤᱫ ᱴᱷᱮᱱ ᱨᱩᱣᱟᱹᱲ ᱫᱟᱲᱮᱭᱟᱜᱼᱟ ᱵᱚᱱ, ᱱᱚᱣᱟ ᱠᱷᱚᱱᱟᱜ ᱫᱩᱠ ᱨᱮᱱᱟᱜ ᱟᱨ ᱪᱮᱫ ᱢᱮᱱᱟᱜᱼᱟ? ᱛᱚ ᱱᱚᱝᱠᱟᱱᱟᱜ ᱟᱹᱰᱤᱜᱟᱱ ᱩᱱᱩᱭᱦᱟᱹᱨ ᱤᱫᱤ ᱠᱟᱛᱮ, ᱥᱟᱶ ᱥᱟᱶᱛᱮ ᱱᱚᱣᱟ ᱡᱟᱦᱟᱸᱭ ᱠᱚ ᱞᱟᱦᱟ ᱪᱟᱞᱟᱜ, ᱱᱩᱠᱩ ᱵᱟᱹᱵᱩ ᱛᱟᱠᱚ, ᱢᱟᱹᱭ ᱛᱟᱠᱚ, ᱥᱟᱶᱛᱮ ᱤᱧ ᱞᱮᱠᱟ ᱟᱨᱦᱚᱸ ᱟᱭᱢᱟ ᱨᱩᱥᱤᱠᱟ ᱵᱚᱭᱦᱟ ᱢᱤᱥᱤ ᱠᱚ ᱠᱩᱨᱩᱢᱩᱴᱩ ᱨᱮ ᱢᱮᱱᱟᱜ ᱵᱚᱣᱟ᱾ ᱟᱨ ᱛᱮᱦᱮᱧ ᱱᱩᱱᱟᱹᱜ ᱵᱚ ᱥᱟᱸᱜᱮ ᱠᱟᱱᱟ, ᱱᱩᱱᱟᱹᱜ ᱵᱚ ᱥᱟᱸᱜᱮ ᱠᱟᱱᱟ, ᱢᱤᱫ ᱥᱮᱫ ᱛᱮ ᱠᱩᱥᱤ ᱵᱩᱡᱷᱟᱹᱜ ᱠᱟᱱᱟ, ᱢᱮᱱᱠᱷᱟᱱ ᱢᱤᱫ ᱥᱮᱫ ᱛᱮ ᱫᱩᱠ ᱵᱩᱡᱷᱟᱹᱜ ᱠᱟᱱᱟ, ᱡᱩᱢᱤᱫ ᱵᱟᱵᱚ ᱡᱩᱢᱤᱫ ᱠᱟᱱᱟ᱾ ᱛᱚ ᱚᱱᱟ ᱠᱷᱟᱹᱛᱤᱨ ᱛᱮᱜᱮ ᱛᱮᱦᱮᱧ ᱱᱚᱣᱟ ᱮᱥᱳᱥᱤᱭᱮᱥᱚᱱ ᱵᱮᱨᱮᱫ ᱟᱠᱟᱱᱟ᱾ ᱡᱩᱢᱤᱫᱚᱜ ᱟᱵᱚ, ᱡᱚᱛᱚ ᱦᱚᱲ ᱜᱮ ᱱᱚᱣᱟ ᱫᱚ ᱫᱟᱭᱤᱛᱛᱚ ᱠᱟᱱ ᱛᱟᱵᱚᱱᱟ, ᱧᱮᱧᱮᱞᱤᱭᱟᱹ ᱦᱩᱭᱩᱜ ᱟᱨ ᱟᱨᱴᱤᱥᱴ ᱵᱚ ᱦᱩᱭᱩᱜ, ᱱᱚᱣᱟ ᱫᱚᱵᱚ ᱫᱩᱞᱟᱹᱲᱟᱜ ᱢᱟ᱾ ᱦᱚᱭᱛᱚ ᱟᱹᱰᱤ ᱦᱚᱲ ᱟᱹᱰᱤ ᱜᱟᱱ ᱠᱷᱟᱹᱛᱤᱨ ᱛᱮ ᱱᱚᱣᱟ ᱤᱫᱤ ᱠᱟᱛᱮ ᱵᱟᱹᱲᱤᱡ ᱦᱚᱸᱵᱚ ᱢᱮᱛᱟᱜ ᱜᱮᱭᱟ, ᱦᱮᱸ, ᱱᱚᱣᱟ ᱮᱥᱳᱥᱤᱭᱮᱥᱚᱱ ᱟᱠᱚ ᱪᱤᱠᱟᱹᱭᱮᱫᱼᱟ ᱠᱚ, ᱢᱮᱱ ᱜᱮᱭᱟ ᱠᱚ ᱥᱮ᱾ ᱡᱟᱦᱟᱱᱟᱜ ᱜᱮ ᱦᱩᱭᱩᱜ, ᱵᱷᱟᱹᱜᱤ ᱞᱟᱹᱜᱤᱫ ᱛᱮᱜᱮ ᱡᱟᱹᱥᱛᱤ ᱠᱟᱭ ᱫᱚ ᱦᱩᱭᱩᱜᱼᱟ, ᱴᱷᱤᱠ ᱥᱮ? ᱛᱚ ᱱᱚᱝᱠᱟᱱ ᱢᱤᱫᱴᱟᱝ ᱚᱠᱛᱚ ᱨᱮ ᱟᱹᱰᱤ ᱨᱚᱠᱚᱢ ᱟᱱᱟᱴ ᱮᱴᱠᱮᱴᱚᱬᱮ ᱛᱟᱞᱟᱛᱮ ᱱᱚᱣᱟ ᱫᱚᱵᱚᱱ ᱞᱟᱦᱟ ᱤᱫᱤ ᱜᱮᱭᱟ᱾ ᱟᱨ ᱢᱤᱫᱴᱟᱝ ᱵᱟᱝ ᱞᱟᱹᱭ ᱞᱮᱠᱷᱟᱱ ᱵᱟᱝ ᱜᱟᱱᱚᱜᱼᱟ᱾ ᱧᱮᱞ ᱟᱠᱟᱫ ᱵᱚ, ᱥᱮᱫᱟᱭ ᱠᱷᱚᱱᱟᱜ ᱟᱵᱚ ᱟᱸᱡᱚᱢ ᱟᱠᱟᱫ ᱜᱮᱭᱟ ᱵᱚᱱ, ᱦᱟᱥᱟ ᱡᱩᱢᱤ, ᱵᱟᱹᱫᱽ ᱵᱟᱹᱭᱦᱟᱹᱲ, ᱥᱚᱱᱟ ᱫᱟᱱᱟ ᱡᱷᱚᱛᱚ ᱵᱚ ᱨᱮᱡ ᱦᱚᱪᱚ ᱟᱠᱟᱱᱟ᱾ ᱛᱚ ᱚᱱᱟ ᱠᱷᱚᱱᱟᱜ ᱢᱤᱫᱴᱟᱝ ᱡᱤᱱᱤᱥ ᱜᱮ ᱵᱟᱰᱟᱭᱚᱜᱼᱟ, ᱛᱮᱦᱮᱧ ᱡᱩᱫᱤ ᱵᱚᱱ ᱠᱚᱭᱚᱜ ᱟᱹᱪᱩᱨᱟ ᱱᱟᱥᱮᱱᱟᱜ, ᱩᱲᱤᱥᱥᱟ ᱥᱴᱮᱴ ᱞᱟᱹᱭ ᱵᱤᱱ, ᱳᱭᱮᱥᱴ ᱵᱮᱝᱜᱚᱞ ᱞᱟᱹᱭ ᱵᱤᱱ, ᱡᱷᱟᱲᱠᱷᱚᱸᱰ ᱞᱟᱹᱭ ᱵᱤᱱ, ᱢᱟ ᱱᱟᱦᱟᱜ ᱵᱮᱥ ᱴᱷᱤᱠ ᱧᱮᱞ ᱛᱟᱵᱚᱱ ᱯᱮ, ᱵᱟᱝ ᱫᱚ ᱩᱲᱤᱭᱟᱹ ᱤᱱᱰᱟᱥᱴᱨᱤ ᱨᱮᱱᱟᱜ ᱛᱮᱦᱮᱧ ᱤᱭᱩᱴᱤᱭᱩᱵ ᱨᱮ ᱩᱱᱟᱹᱜ ᱯᱨᱚᱰᱟᱠᱥᱚᱱ ᱧᱮᱞᱚᱜ ᱠᱟᱱ, ᱵᱟᱝ ᱫᱚ ᱵᱮᱝᱜᱚᱞ ᱨᱮᱱᱟᱜ ᱠᱳᱱᱳ ᱯᱨᱚᱰᱟᱠᱥᱚᱱ ᱩᱱᱟᱹᱜ ᱧᱮᱞᱚᱜ ᱠᱟᱱ, ᱢᱮᱱᱠᱷᱟᱱ ᱥᱟᱱᱛᱟᱲ ᱱᱤᱛᱚᱜ ᱱᱩᱱᱟᱹᱜ ᱵᱷᱟᱹᱜᱤ ᱟᱵᱚᱣᱟᱜ ᱢᱟᱨᱠᱮᱴ ᱪᱟᱞᱟᱜ ᱠᱟᱱᱟ ᱤᱭᱩᱴᱤᱭᱩᱵ ᱨᱮ, ᱱᱩᱱᱟᱹᱜ ᱵᱷᱤᱭᱩᱡᱽ ᱪᱟᱞᱟᱜ ᱠᱟᱱᱟ, ᱱᱩᱱᱟᱹᱜ ᱜᱤᱫᱽᱨᱟᱹ ᱠᱚ ᱡᱚᱯᱲᱟᱣ ᱠᱟᱱᱟ, ᱱᱩᱱᱟᱹᱜ ᱤᱱᱠᱟᱢ ᱥᱳᱨᱥ ᱵᱮᱱᱟᱣ ᱟᱠᱟᱱ ᱛᱟᱵᱚᱱᱟ᱾ ᱛᱟᱨ ᱢᱟᱱᱮ ᱢᱤᱫ ᱠᱟᱛᱷᱟ ᱨᱮ ᱞᱟᱹᱭ ᱜᱟᱱᱚᱜᱼᱟ, ᱧᱮᱞᱮ ᱪᱷᱟᱛᱟ ᱨᱮ ᱱᱤᱛᱚᱜ ᱨᱟᱥᱟ ᱥᱮᱛᱮᱧ ᱟᱠᱟᱱᱟ᱾ ᱪᱤᱠᱟᱹᱛᱮ ᱵᱟᱵᱚᱱ ᱵᱚᱛᱚᱨᱚᱜᱼᱟ ᱱᱚᱰᱮ ᱵᱟᱱᱟ ᱠᱚ ᱦᱤᱡᱩᱜᱼᱟ? ᱪᱤᱠᱟᱹᱛᱮ ᱵᱟᱵᱚᱱ ᱵᱚᱛᱚᱨᱚᱜᱼᱟ ᱚᱱᱟ ᱛᱤᱭᱳᱜ ᱵᱚᱱ ᱪᱟᱞᱟᱣ ᱞᱮᱱᱠᱷᱟᱱ ᱧᱮᱞᱮ ᱠᱚ ᱛᱩᱲ ᱵᱚᱱᱟ? ᱢᱟᱱᱮ ᱫᱚ ᱱᱚᱣᱟ ᱠᱟᱱᱟ, ᱱᱚᱰᱮ ᱡᱚᱠᱷᱚᱱ ᱱᱚᱣᱟ ᱤᱱᱰᱟᱥᱴᱨᱤ ᱱᱤᱛᱚᱜ ᱜᱨᱳ ᱟᱠᱟᱱ ᱨᱮ, ᱡᱷᱚᱛᱚ ᱦᱚᱲᱟᱜ ᱱᱚᱡᱚᱨ ᱱᱚᱰᱮ ᱛᱟᱦᱮᱱᱟ᱾ ᱵᱟᱨᱦᱮ ᱠᱚᱨᱮᱱᱟᱜ ᱦᱩᱭ ᱫᱟᱲᱮᱭᱟᱜᱼᱟ, ᱵᱚᱞᱤᱣᱩᱰ ᱨᱮᱱᱟᱜ ᱦᱚᱸ ᱱᱚᱰᱮ ᱱᱚᱡᱚᱨ ᱛᱟᱦᱮᱱ ᱠᱟᱱᱟ, ᱵᱟᱹᱭ ᱵᱟᱹᱭ ᱛᱮ ᱠᱟᱹᱢᱤ ᱨᱮᱠᱚ ᱵᱚᱞᱚᱱ ᱠᱟᱱᱟ᱾ ᱱᱚᱝᱠᱟ ᱵᱟᱝ ᱠᱟᱱᱟ ᱛᱚ? ᱡᱷᱚᱛᱚᱣᱟᱜ ᱵᱚ ᱨᱮᱡ ᱪᱟᱵᱟ ᱦᱚᱪᱚ ᱟᱠᱟᱱ ᱵᱤᱫᱟᱹᱞ ᱨᱮ ᱱᱤᱛᱚᱜ ᱱᱚᱣᱟ ᱢᱩᱪᱟᱹᱫ ᱮᱥᱮᱫ ᱛᱟᱦᱮᱱ ᱛᱩᱞᱩᱡ ᱱᱚᱣᱟ ᱵᱟᱵᱚᱱ ᱨᱮᱡ ᱦᱚᱪᱚᱜᱼᱟ ᱛᱚ? ᱚᱠᱚᱭ ᱧᱮᱞ ᱫᱚᱦᱚ ᱟᱠᱟᱫ? ᱛᱮᱦᱮᱧ ᱞᱟᱸᱫᱟ ᱞᱟᱸᱫᱟ ᱵᱚᱱ ᱢᱚᱱᱮᱭᱮᱜᱼᱟ, 10 ᱵᱚᱪᱷᱚᱨ ᱯᱚᱨᱮ, 15 ᱵᱚᱪᱷᱚᱨ ᱯᱚᱨᱮ ᱠᱟᱹᱦᱱᱤ ᱜᱮ ᱵᱚᱫᱚᱞ ᱟᱠᱟᱱᱟ᱾ ᱡᱟᱦᱟᱸᱭ ᱱᱤᱛᱚᱜ ᱱᱩᱭ ᱟᱵᱚ ᱠᱤᱵᱳᱨᱰ ᱮ ᱨᱩᱭᱮᱜᱼᱟ ᱟᱨ ᱤᱧ ᱥᱮᱨᱮᱧᱮᱜ ᱟᱹᱧ, ᱤᱱ ᱦᱤᱞᱳᱜ ᱦᱚᱭᱛᱳ ᱤᱧ ᱫᱚᱢ ᱧᱮᱞᱮᱜᱼᱟ ᱠᱳᱱᱳ ᱢᱤᱫᱴᱟᱝ ᱪᱷᱟᱹᱛᱤᱠ ᱟᱨᱴᱤᱥᱴᱟᱜ ᱢᱤᱫ ᱥᱟᱭᱤᱰ ᱨᱮ ᱤᱧ ᱥᱟᱯᱳᱨᱴ ᱦᱚᱲᱤᱧ ᱵᱮᱱᱟᱣ ᱟᱠᱟᱱᱟ᱾ ᱵᱟᱝ ᱦᱩᱭᱩᱜᱼᱟ ᱠᱤ? ᱦᱩᱭ ᱫᱟᱲᱮᱭᱟᱜᱼᱟ, ᱵᱟᱵᱚᱱ ᱧᱮᱞ ᱫᱚᱦᱚ ᱟᱠᱟᱫᱼᱟ᱾ ᱛᱚ ᱚᱱᱠᱟᱱᱟᱜ ᱟᱯᱚᱫ ᱠᱚ ᱟᱞᱚ ᱫᱟᱨᱟᱭ ᱢᱟ, ᱚᱱᱟ ᱞᱟᱹᱜᱤᱫ ᱛᱮ ᱟᱵᱚᱣᱟᱜ ᱞᱟᱹᱠᱛᱤ ᱠᱟᱱᱟ ᱟᱵᱚᱣᱟᱜ ᱡᱩᱢᱤᱫ᱾ ᱱᱚᱝᱠᱟᱱᱟᱜ ᱟᱭᱢᱟ ᱠᱟᱛᱷᱟ ᱢᱮᱱᱟᱜᱼᱟ, ᱱᱤᱛᱚᱜ ᱫᱚ ᱡᱷᱚᱛᱚ ᱵᱟᱹᱧ ᱜᱟᱞᱢᱟᱨᱟᱣᱟ᱾ ᱛᱚᱵᱮ ᱱᱚᱣᱟ ᱥᱟᱶ ᱥᱟᱶᱛᱮ ᱟᱨ ᱢᱤᱫᱴᱟᱝ ᱤᱧ ᱞᱟᱹᱭ ᱠᱟᱜᱼᱟ, ᱛᱮᱦᱮᱧ ᱮᱥᱳᱥᱤᱭᱮᱥᱚᱱ ᱡᱟᱦᱟᱸ ᱛᱤᱱᱟᱹᱝ ᱞᱟᱦᱟ ᱦᱮᱡ ᱟᱠᱟᱱᱟ, ᱟᱭᱢᱟ ᱨᱚᱠᱚᱢᱟᱜ ᱜᱚᱲᱚ ᱥᱚᱯᱚᱦᱚᱫ, ᱯᱨᱚᱛᱛᱮᱠᱴᱟ ᱰᱤᱥᱴ ᱠᱷᱚᱱᱟᱜ ᱨᱤᱯᱳᱨᱴ ᱦᱤᱡᱩᱜ ᱠᱟᱱᱟ, ᱟᱱᱟᱴ ᱨᱮ ᱮᱴᱠᱮᱴᱚᱬᱮ ᱨᱮ ᱟᱵᱚ ᱟᱵᱚ ᱛᱮᱵᱚ ᱜᱚᱲᱚ ᱜᱚᱯᱚᱲᱚᱜ ᱠᱟᱱᱟ, ᱱᱚᱣᱟ ᱟᱹᱰᱤ ᱱᱟᱯᱟᱭᱟᱱ ᱡᱤᱱᱤᱥ ᱠᱟᱱᱟ᱾ ᱚᱱᱟ ᱥᱟᱶ ᱥᱟᱶᱛᱮ ᱛᱮᱦᱮᱧ ᱥᱮᱬᱟ ᱤᱱᱤᱥᱤᱭᱮᱴᱤᱵᱷ ᱵᱷᱤᱛᱨᱤ ᱨᱮ ᱛᱮᱦᱮᱧ ᱱᱚᱝᱠᱟᱜ ᱠᱟᱱᱟ, ᱠᱤᱪᱷᱩ ᱜᱟᱱ ᱠᱚᱞᱮᱡᱽ ᱨᱮ, ᱦᱩᱭ ᱫᱟᱲᱮᱭᱟᱜᱼᱟ ᱱᱚᱝᱠᱟ ᱦᱚᱸ ᱠᱟᱛᱷᱟ ᱨᱟᱠᱟᱵ ᱟᱠᱟᱱᱟ, ᱱᱤᱛᱚᱜ ᱵᱳᱞᱯᱩᱨ ᱨᱮᱱᱟᱜ ᱥᱟᱱᱛᱤᱱᱤᱠᱮᱛᱚᱱ ᱫᱷᱟᱹᱵᱤᱡ ᱦᱚᱸ, ᱚᱸᱰᱮ ᱦᱚᱸ ᱟᱵᱚᱣᱟᱜ ᱱᱚᱣᱟ ᱮᱱᱮᱡ ᱥᱮᱨᱮᱧ ᱨᱩ ᱚᱨᱚᱝ ᱤᱫᱤ ᱠᱟᱛᱮ ᱢᱤᱫᱴᱟᱝ ᱥᱮᱠᱥᱚᱱ ᱠᱷᱟᱹᱲ ᱨᱮᱱᱟᱜ ᱠᱟᱛᱷᱟ ᱪᱟᱞᱟᱜ ᱠᱟᱱᱟ᱾ ᱡᱩᱫᱤ ᱦᱚᱸ ᱰᱟᱦᱟᱨ ᱛᱤᱱᱟᱹᱜ ᱥᱟᱺᱜᱤᱧᱟ ᱵᱟᱵᱚᱱ ᱵᱟᱲᱟᱭᱟ, ᱱᱚᱣᱟ ᱢᱤᱫᱴᱟᱝ ᱯᱚᱡᱤᱴᱤᱵᱷ ᱠᱟᱱᱟ᱾ ᱛᱮᱦᱮᱧ ᱠᱩᱠᱢᱩ ᱵᱚᱱ ᱧᱮᱞ ᱫᱟᱲᱮᱭᱟᱜ ᱠᱟᱱᱟ, ᱛᱮᱦᱮᱧ ᱵᱚᱱ ᱵᱤᱥᱥᱟᱹᱥ ᱫᱟᱲᱮᱭᱟᱜ ᱠᱟᱱᱟ ᱡᱮ ᱵᱟᱝᱟ ᱢᱤᱫᱴᱟᱝ ᱟᱵᱚ ᱤᱫᱤ ᱠᱟᱛᱮ ᱦᱚᱸ ᱛᱮᱦᱮᱧ ᱢᱤᱫᱴᱟᱝ ᱮᱰᱩᱠᱮᱥᱚᱱ ᱥᱮᱠᱥᱚᱱ ᱛᱮᱭᱟᱨᱚᱜᱼᱟ, ᱚᱸᱰᱮ ᱟᱵᱚᱨᱮᱱ ᱜᱤᱫᱽᱨᱟᱹ ᱠᱚ ᱪᱮᱫᱚᱜᱼᱟ, ᱚᱸᱰᱮ ᱠᱷᱚᱱᱟᱜ ᱵᱷᱟᱹᱜᱤ ᱵᱷᱟᱹᱜᱤ, ᱛᱮᱦᱮᱧ ᱠᱷᱚᱱᱟᱜ ᱵᱷᱟᱹᱜᱤ ᱜᱤᱫᱽᱨᱟᱹ ᱠᱚ ᱵᱮᱱᱟᱜ ᱛᱟᱵᱚᱱᱟ ᱱᱮᱠᱥᱴ ᱡᱮᱱᱟᱨᱮᱥᱚᱱ ᱨᱮ᱾ ᱱᱚᱣᱟ ᱫᱚ ᱟᱵᱚᱣᱟᱜ ᱠᱚᱨᱛᱚᱵᱵᱚ ᱠᱟᱱᱟ᱾ ᱛᱚ ᱱᱚᱝᱠᱟᱱᱟᱜ ᱜᱮ ᱟᱭᱢᱟ ᱠᱟᱹᱢᱤ ᱦᱚᱨᱟ ᱞᱟᱦᱟᱜ ᱠᱟᱱᱟ, ᱟᱭᱢᱟ ᱠᱟᱹᱢᱤ ᱦᱚᱨᱟ ᱯᱨᱚᱛᱛᱮᱠᱴᱟ ᱰᱤᱥᱴᱨᱤᱠᱴ ᱠᱷᱚᱱᱟᱜ ᱵᱷᱟᱹᱜᱤ ᱵᱷᱟᱹᱜᱤ ᱠᱷᱚᱵᱚᱨ ᱦᱤᱡᱩᱜ ᱠᱟᱱᱟ, ᱡᱷᱚᱛᱚ ᱢᱮᱥᱟ ᱠᱟᱛᱮ ᱞᱟᱦᱟᱜ ᱠᱟᱱᱟ, ᱱᱚᱣᱟ ᱫᱚ ᱟᱵᱚᱣᱟᱜ ᱠᱟᱹᱢᱤ ᱠᱟᱱᱟ᱾ ᱛᱚ ᱡᱟᱠ ᱜᱮ, ᱢᱩᱪᱟᱹᱫ ᱨᱮ ᱱᱚᱣᱟ ᱜᱤᱧ ᱢᱮᱱᱟ, ᱛᱮᱦᱮᱧ ᱟᱨᱴᱤᱥᱴ ᱫᱚ ᱟᱵᱚ ᱫᱚ ᱢᱤᱢᱤᱫᱴᱟᱝ ᱡᱩᱞᱩᱜ ᱤᱯᱤᱞ ᱠᱟᱱᱟ ᱵᱚ᱾ ᱟᱨᱴᱤᱥᱴ ᱫᱚ ᱥᱟᱶᱛᱟ ᱨᱮᱱ ᱟᱹᱨᱥᱤ ᱠᱟᱱᱟ ᱵᱚ᱾ ᱢᱟᱱᱮ ᱥᱟᱶᱛᱟ ᱨᱮ ᱡᱟᱦᱟᱸ ᱦᱩᱭᱩᱜᱼᱟ, ᱚᱱᱟ ᱠᱚᱜᱮ ᱵᱚᱱ ᱨᱤᱯᱷᱞᱮᱠᱴᱟ, ᱴᱷᱤᱠ ᱥᱮ? ᱛᱚ ᱟᱵᱚ ᱟᱨᱴᱤᱥᱴᱟᱜ ᱦᱚᱸ ᱠᱚᱨᱛᱚᱵᱵᱚ ᱛᱟᱦᱮᱱ ᱠᱟᱱᱟ, ᱚᱱᱟ ᱟᱹᱨᱥᱤ ᱡᱟᱛᱮ ᱯᱷᱟᱨᱪᱟ ᱛᱟᱦᱮᱱ ᱢᱟ, ᱟᱨ ᱵᱟᱝᱠᱷᱟᱱ ᱫᱚ ᱮᱴᱟᱜ ᱞᱮᱠᱟ ᱵᱷᱟᱵᱽ ᱛᱮᱢ ᱫᱮᱠᱷᱟᱣ ᱞᱮᱠᱷᱟᱱ ᱫᱚ ᱥᱚᱢᱟᱡᱽ ᱨᱮᱱᱟᱜ ᱜᱚᱛᱤ ᱦᱚᱸ ᱵᱚᱫᱚᱞᱚᱜᱼᱟ, ᱵᱟᱝ ᱥᱮ? ᱛᱚ ᱚᱱᱟ ᱠᱷᱟᱹᱛᱤᱨ ᱛᱮ ᱚᱱᱟ ᱠᱚᱦᱚᱸ ᱟᱵᱚ ᱵᱚᱱ ᱢᱮᱱᱴᱮᱱᱟ, ᱚᱱᱟ ᱞᱟᱹᱜᱤᱫ ᱛᱮᱦᱚᱸ ᱡᱩᱢᱤᱫ ᱨᱮᱭᱟᱜ ᱞᱟᱹᱠᱛᱤ ᱢᱮᱱᱟᱜᱼᱟ᱾ ᱟᱨ ᱢᱤᱢᱤᱫᱴᱟᱝ ᱟᱨᱴᱤᱥᱴ ᱢᱤᱢᱤᱫᱴᱟᱝ ᱨᱚᱝᱜᱤᱱ ᱵᱟᱦᱟ ᱠᱟᱱᱟ ᱵᱚ᱾ ᱚᱠᱚᱭ ᱫᱚ ᱢᱟᱞᱫᱟ ᱥᱮᱫ ᱨᱮ ᱵᱟᱦᱟ ᱟᱠᱟᱱᱟᱭ, ᱚᱠᱚᱭ ᱫᱚ ᱫᱟᱨᱡᱤᱞᱤᱝ ᱨᱮ, ᱚᱠᱚᱭ ᱫᱚ ᱯᱩᱨᱩᱞᱤᱭᱟ ᱨᱮ, ᱚᱠᱚᱭ ᱫᱚ ᱢᱮᱫᱽᱱᱤᱯᱩᱨ ᱨᱮ, ᱚᱠᱚᱭ ᱫᱚ ᱵᱟᱸᱠᱩᱲᱟ ᱨᱮ᱾ ᱡᱮᱞᱮᱠᱟ ᱵᱷᱮᱜᱟᱨ ᱵᱷᱮᱜᱟᱨ ᱨᱚᱝᱜᱤᱱ ᱵᱟᱦᱟ ᱢᱮᱱᱟᱜ ᱵᱚᱱᱟ, ᱟᱵᱚᱣᱟᱜ ᱴᱷᱟᱶ ᱫᱚ ᱚᱠᱟᱨᱮ? ᱵᱚᱸᱜᱟ ᱡᱟᱸᱜᱟ ᱨᱮ᱾ ᱡᱩᱫᱤ ᱟᱵᱚ ᱢᱤᱫ ᱥᱩᱛᱟᱹᱢ ᱛᱮ ᱡᱷᱚᱛᱚ ᱵᱚ ᱛᱚᱞ ᱢᱤᱫᱚᱜᱼᱟ, ᱤᱱ ᱦᱤᱞᱳᱜ ᱫᱚ ᱟᱵᱚ ᱵᱚᱸᱜᱟ ᱦᱚᱴᱚᱜ ᱫᱷᱟᱹᱵᱤᱡ ᱵᱚᱱ ᱥᱮᱴᱮᱨᱚᱜᱼᱟ᱾ ᱢᱟ ᱮᱱᱠᱷᱟᱱ ᱡᱷᱚᱛᱚ ᱦᱚᱲ ᱠᱚᱛᱮ ᱚᱱᱟ ᱨᱮᱱᱟᱜ ᱠᱩᱨᱩᱢᱩᱴᱩ ᱨᱮᱵᱚᱱ ᱛᱟᱦᱮᱱᱟ᱾ ᱱᱚᱣᱟ ᱮᱱᱮᱡ ᱥᱮᱨᱮᱧ ᱨᱮᱭᱟᱜ ᱢᱟᱹᱱ ᱢᱚᱦᱚᱛ ᱟᱨᱦᱚᱸ ᱪᱮᱛᱟᱱ ᱥᱮᱱ ᱵᱚᱱ ᱨᱟᱠᱟᱵ ᱤᱫᱤᱭᱟ᱾ ᱚᱱᱟ ᱞᱟᱹᱜᱤᱫ ᱛᱮ ᱥᱟᱱᱟᱢ ᱧᱮᱧᱮᱞᱤᱭᱟᱹ, ᱥᱟᱱᱟᱢ ᱟᱨᱴᱤᱥᱴ, ᱡᱷᱚᱛᱚ ᱦᱚᱲ ᱜᱮ ᱱᱚᱣᱟ ᱨᱮᱭᱟᱜ ᱯᱚᱡᱤᱴᱤᱵᱷ ᱩᱭᱦᱟᱹᱨ ᱠᱟᱛᱮ ᱢᱤᱫ ᱛᱮᱵᱚᱱ ᱞᱟᱦᱟᱜ ᱢᱟ, ᱱᱤᱭᱟᱹ ᱜᱮ ᱢᱮᱱ ᱠᱟᱛᱮ᱾ ᱤᱧᱟᱹᱜ ᱜᱟᱞᱚᱪ ᱠᱷᱟᱴᱚ ᱢᱟᱪᱷᱟᱛᱮ ᱱᱚᱰᱮ ᱜᱤᱧ ᱢᱩᱪᱟᱹᱫᱮᱜᱼᱟ᱾ ᱢᱟ ᱮᱱᱠᱷᱟᱱ ᱫᱚᱥᱟᱨ ᱠᱟᱨᱛᱮ ᱟᱨᱦᱚᱸ ᱱᱚᱣᱟ ᱜᱟᱶᱛᱟ ᱨᱮᱱ ᱥᱟᱱᱟᱢ ᱠᱟᱹᱢᱤᱭᱟᱹ ᱠᱚ ᱥᱟᱶᱛᱮ ᱧᱮᱧᱮᱞᱤᱭᱟᱹ ᱠᱚ ᱥᱟᱱᱟᱢ ᱠᱚᱜᱮ ᱤᱧᱟᱹᱜ ᱥᱚᱱᱚᱛ ᱢᱟᱱᱚᱛ ᱜᱚᱰ ᱡᱚᱦᱟᱨ ᱫᱚᱥᱨᱟ ᱛᱮ ᱪᱟᱞ ᱠᱟᱛᱮ ᱱᱚᱰᱮ ᱜᱤᱧ ᱢᱩᱪᱟᱹᱫ ᱠᱮᱜᱼᱟ᱾ ᱢᱟ ᱮᱱᱠᱷᱟᱱ ᱡᱚᱦᱟᱨ ᱜᱮ᱾